ᱦᱟᱥᱟ ᱵᱷᱟᱥᱟ ᱱᱚᱠᱨᱤ ᱟᱨ ᱫᱤᱥᱚᱢ ᱛᱟᱵᱚᱱ ᱵᱟᱧᱪᱟᱣ ᱞᱟᱹᱜᱤᱫ᱾ ᱦᱟᱥᱟ ᱵᱷᱟᱥᱟ ᱱᱚᱠᱨᱤ ᱟᱨ ᱫᱤᱥᱚᱢ ᱛᱟᱵᱚᱱ ᱵᱟᱧᱪᱟᱣ ᱞᱟᱹᱜᱤᱫ᱾ ᱵᱚᱭᱦᱟ ᱠᱚ ᱥᱟᱞᱠᱷᱟᱱ ᱢᱩᱨᱢᱩ ᱟᱵᱚ ᱛᱟᱞᱟ, ᱵᱚᱭᱦᱟ ᱠᱚ ᱥᱟᱞᱠᱷᱟᱱ ᱢᱩᱨᱢᱩᱭ ᱥᱮᱴᱮᱨ ᱟᱠᱟᱱᱟ᱾ ᱳ ᱵᱚᱭᱦᱟ, ᱵᱚᱭᱦᱟ ᱠᱚ ᱥᱟᱞᱠᱷᱟᱱ ᱢᱩᱨᱢᱩ ᱟᱵᱚ ᱛᱟᱞᱟ, ᱵᱚᱭᱦᱟ ᱠᱚ ᱥᱟᱞᱠᱷᱟᱱ ᱢᱩᱨᱢᱩᱭ ᱥᱮᱴᱮᱨ ᱟᱠᱟᱱᱟ᱾ ᱦᱟᱥᱟ ᱵᱷᱟᱥᱟ ᱱᱚᱠᱨᱤ ᱟᱨ ᱫᱤᱥᱚᱢ ᱛᱟᱵᱚᱱ ᱵᱟᱧᱪᱟᱣ ᱞᱟᱹᱜᱤᱫ᱾ ᱦᱟᱥᱟ ᱵᱷᱟᱥᱟ ᱱᱚᱠᱨᱤ ᱟᱨ ᱫᱤᱥᱚᱢ ᱛᱟᱵᱚᱱ ᱵᱟᱧᱪᱟᱣ ᱞᱟᱹᱜᱤᱫ᱾ ᱵᱚᱭᱦᱟ ᱠᱚ ᱥᱟᱞᱠᱷᱟᱱ ᱢᱩᱨᱢᱩ ᱟᱵᱚ ᱛᱟᱞᱟ, ᱵᱚᱭᱦᱟ ᱠᱚ ᱥᱟᱞᱠᱷᱟᱱ ᱢᱩᱨᱢᱩᱭ ᱥᱮᱴᱮᱨ ᱟᱠᱟᱱᱟ᱾ ᱳ ᱵᱚᱭᱦᱟ, ᱵᱚᱭᱦᱟ ᱠᱚ ᱥᱟᱞᱠᱷᱟᱱ ᱢᱩᱨᱢᱩ ᱟᱵᱚ ᱛᱟᱞᱟ, ᱵᱚᱭᱦᱟ ᱠᱚ ᱥᱟᱞᱠᱷᱟᱱ ᱢᱩᱨᱢᱩᱭ ᱥᱮᱴᱮᱨ ᱥᱤᱠᱟᱨᱤᱯᱟᱲᱟ ᱵᱤᱫᱷᱟᱱᱥᱚᱵᱷᱟ ᱪᱷᱮᱛᱨᱚ ᱨᱮᱱ ᱥᱟᱱᱟᱢ ᱠᱚ ᱟᱞᱮ ᱱᱚᱣᱟ ᱡᱟᱫᱭᱩ ᱯᱟᱨᱴᱤ ᱥᱮᱫ ᱠᱷᱚᱱ ᱢᱟᱱᱚᱛ ᱥᱟᱞᱟᱜ ᱫᱩᱞᱟᱹᱲ ᱡᱚᱦᱟᱨ᱾ ᱱᱤᱛᱤᱥ ᱠᱩᱢᱟᱨ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱱᱤᱛᱤᱥ ᱠᱩᱢᱟᱨ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱴᱨᱟᱠᱴᱚᱨ ᱪᱷᱟᱯᱟ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱴᱨᱟᱠᱴᱚᱨ ᱪᱷᱟᱯᱟ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱜᱚ ᱵᱟᱵᱟ ᱵᱚᱭᱦᱟ ᱢᱤᱥᱨᱟ ᱠᱚ, ᱫᱤᱥᱟᱹ ᱵᱚᱱ ᱫᱚᱦᱚᱭ ᱢᱟ, ᱫᱟᱨᱟᱭ ᱠᱟᱱ 20 ᱰᱤᱥᱮᱢᱵᱚᱨ 2019 ᱫᱤᱱ ᱥᱩᱠᱨᱵᱟᱨ ᱟᱵᱚ ᱱᱚᱣᱟ ᱥᱤᱠᱟᱨᱤᱯᱟᱲᱟ ᱵᱤᱫᱷᱟᱱᱥᱚᱵᱷᱟ ᱪᱷᱮᱛᱨᱚ ᱠᱷᱚᱱ ᱛᱤᱸᱜᱩ ᱟᱠᱟᱱ ᱟᱵᱚᱨᱮᱱ ᱱᱮᱛᱟ, ᱟᱵᱚ ᱚᱲᱟᱜ ᱨᱮᱱ ᱱᱮᱛᱟ, ᱢᱤᱫᱴᱮᱱ ᱜᱮ ᱫᱤᱞᱜᱟᱹᱨᱤᱭᱟᱹ ᱱᱮᱛᱟ, ᱡᱟᱦᱟᱸᱭ ᱫᱚ ᱥᱚᱝᱵᱤᱫᱷᱟᱱ ᱨᱮᱭᱟᱜ ᱟᱴᱷᱣᱟ ᱚᱱᱩᱥᱩᱪᱤ ᱨᱮ ᱥᱟᱱᱛᱟᱞᱤ ᱵᱷᱟᱥᱟᱭ ᱥᱟᱹᱢᱤᱞ ᱚᱪᱚ ᱠᱮᱫ ᱟᱨ ᱦᱟᱥᱟ ᱵᱷᱟᱥᱟ ᱵᱟᱧᱪᱟᱣ ᱞᱟᱹᱜᱤᱫ ᱦᱚᱸ ᱞᱟᱹᱜᱤᱭᱟᱹ ᱯᱟᱲᱟᱣ ᱢᱮᱱᱟᱭᱟ᱾ ᱟᱨ ᱩᱱᱤ ᱫᱚᱭ ᱦᱩᱭᱩᱜ ᱠᱟᱱᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ᱾ ᱦᱮᱸ, ᱩᱱᱤ ᱫᱚᱭ ᱦᱩᱭᱩᱜ ᱠᱟᱱᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ᱾ ᱟᱨ ᱩᱱᱤᱭᱟᱜ ᱪᱷᱟᱯᱟ ᱫᱚ ᱦᱩᱭᱩᱜ ᱠᱟᱱᱟ ᱴᱨᱟᱠᱴᱚᱨ ᱪᱷᱟᱯᱟ᱾ ᱛᱚ ᱴᱨᱟᱠᱴᱚᱨ ᱪᱷᱟᱯᱟ᱾ ᱛᱚᱵᱮ ᱜᱚ ᱵᱟᱵᱟ ᱵᱚᱭᱦᱟ ᱢᱤᱥᱨᱟ ᱠᱚ, ᱡᱟᱦᱟᱸ ᱨᱮᱜᱮ ᱵᱚᱱ ᱧᱮᱞ ᱴᱨᱟᱠᱴᱚᱨ ᱪᱷᱟᱯᱟ, ᱚᱸᱰᱮ ᱜᱮ ᱵᱷᱳᱴ ᱮᱢ ᱠᱟᱛᱮ ᱰᱷᱮᱨ ᱠᱷᱚᱱ ᱰᱷᱮᱨ, ᱵᱟᱹᱲᱛᱤ ᱠᱷᱚᱱ ᱵᱟᱹᱲᱛᱤ ᱵᱷᱳᱴ ᱮᱢ ᱠᱟᱛᱮ ᱢᱟᱱᱚᱛᱟᱱ ᱫᱤᱥᱚᱢ ᱜᱚᱢᱠᱮ ᱥᱟᱞᱠᱷᱟᱱ ᱢᱩᱨᱢᱩ ᱫᱚᱵᱚᱱ ᱡᱤᱛᱟᱹᱣ ᱮᱢᱟ᱾ ᱵᱚᱱ ᱜᱚᱲᱚᱣᱟᱭᱟ ᱵᱚᱭᱦᱟ ᱥᱟᱞᱠᱷᱟᱱ ᱢᱩᱨᱢᱩ ᱜᱟᱹᱠᱷᱩᱲ ᱱᱮᱛᱟ᱾ ᱫᱮᱵᱚᱱ ᱜᱚᱲᱚᱣᱟᱭᱟ ᱵᱚᱭᱦᱟ ᱥᱟᱞᱠᱷᱟᱱ᱾ ᱱᱮᱛᱟ, 9 ᱱᱚᱢᱵᱚᱨᱮ ᱴᱮᱠᱴᱚᱨ ᱪᱷᱟᱯᱟ ᱪᱤᱱ ᱨᱮ, ᱡᱚᱛᱚ ᱵᱚᱭᱦᱟ ᱢᱤᱥᱨᱟᱛᱮ ᱵᱷᱳᱴ ᱵᱚᱱ ᱮᱢᱟᱭᱟ᱾ ᱳ ᱵᱚᱭᱦᱟ, ᱡᱚᱛᱚ ᱵᱚᱭᱦᱟ ᱢᱤᱥᱨᱟᱛᱮ ᱵᱷᱳᱴ ᱵᱚᱱ ᱮᱢᱟᱭᱟ᱾ ᱫᱮᱵᱚᱱ ᱜᱚᱲᱚᱣᱟᱭᱟ ᱵᱚᱭᱦᱟ ᱥᱟᱞᱠᱷᱟᱱ ᱢᱩᱨᱢᱩ ᱜᱟᱹᱠᱷᱩᱲ ᱱᱮᱛᱟ᱾ ᱫᱮᱵᱚᱱ ᱜᱚᱲᱚᱣᱟᱭᱟ ᱵᱚᱭᱦᱟ ᱥᱟᱞᱠᱷᱟᱱ ᱢᱩᱨᱢᱩ ᱜᱟᱹᱠᱷᱩᱲ ᱱᱮᱛᱟ᱾ 9 ᱱᱚᱢᱵᱚᱨᱮ ᱴᱮᱠᱴᱚᱨ ᱪᱷᱟᱯᱟ ᱪᱤᱱ ᱨᱮ, ᱡᱚᱛᱚ ᱵᱚᱭᱦᱟ ᱢᱤᱥᱨᱟᱛᱮ ᱵᱷᱳᱴ ᱵᱚᱱ ᱮᱢᱟᱭᱟ᱾ ᱳ ᱵᱚᱭᱦᱟ, ᱡᱚᱛᱚ ᱵᱚᱭᱦᱟ ᱢᱤᱥᱨᱟᱛᱮ ᱵᱷᱳᱴ ᱵᱚᱱ ᱮᱢᱟᱭᱟ᱾ ना जात पर ना पात पर, बटन दबाए ट्रैक्टर छाप पर। ᱟᱞᱚᱢ ᱛᱟᱦᱮᱱ ᱵᱚᱭᱦᱟ ᱧᱩ ᱠᱟᱛᱮ ᱨᱟᱯ ᱨᱟᱯᱟ, ᱟᱞᱚᱢ ᱛᱟᱦᱮᱱ ᱵᱚᱭᱦᱟ ᱧᱩ ᱠᱟᱛᱮ ᱨᱟᱯ ᱨᱟᱯᱟ, ᱵᱷᱳᱴ ᱫᱚ ᱮᱢ ᱢᱮ ᱵᱚᱭᱦᱟ ᱴᱨᱟᱠᱴᱟᱨ ᱪᱷᱟᱯᱟ, ᱵᱷᱳᱴ ᱫᱚ ᱮᱢ ᱢᱮ ᱵᱚᱭᱦᱟ ᱴᱨᱟᱠᱴᱟᱨ ᱪᱷᱟᱯᱟ᱾ ᱴᱨᱟᱠᱴᱟᱨ ᱪᱷᱟᱯᱟ ᱵᱚᱱ ᱡᱤᱛᱟᱹᱣᱟ, ᱛᱚᱵᱮ ᱥᱩᱞᱩᱠ ᱫᱤᱱ ᱵᱚᱱ ᱵᱤᱛᱟᱹᱣᱟ᱾ ᱴᱨᱟᱠᱴᱟᱨ ᱪᱷᱟᱯᱟ ᱵᱚᱱ ᱡᱤᱛᱟᱹᱣᱟ, ᱛᱚᱵᱮ ᱟᱹᱱᱤᱡ ᱥᱩᱞᱩᱠ ᱫᱤᱱ ᱵᱚᱱ ᱵᱤᱛᱟᱹᱣᱟ᱾ ᱟᱫᱚ ᱚᱱᱟ ᱤᱠᱷᱟᱹᱛᱮ ᱡᱚᱛᱚ ᱦᱚᱲ ᱵᱚᱱ ᱢᱤᱫᱚᱜᱼᱟ ᱟᱨ ᱵᱚᱱ ᱦᱩᱫᱤᱥᱚᱜᱼᱟ ᱟᱨ ᱴᱨᱟᱠᱴᱟᱨ ᱪᱷᱟᱯᱟ ᱨᱮ ᱵᱷᱳᱴ ᱮᱢ ᱠᱟᱛᱮ ᱢᱟᱱᱚᱛᱟᱱ ᱫᱤᱥᱚᱢ ᱜᱚᱢᱠᱮ ᱥᱟᱞᱠᱷᱟᱱ ᱢᱩᱨᱢᱩ ᱫᱚᱵᱚᱱ ᱡᱤᱛᱟᱹᱣ ᱮᱢᱟ᱾ ᱟᱨ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱵᱚᱱ ᱡᱤᱛᱟᱹᱣ ᱞᱟᱭ ᱠᱷᱟᱡ ᱦᱟᱥᱟ ᱵᱷᱟᱥᱟ ᱟᱨ ᱫᱤᱥᱚᱢ ᱵᱟᱧᱪᱟᱣ ᱞᱟᱹᱜᱤᱫ ᱟᱭᱢᱟ ᱞᱮᱠᱟᱱ ᱠᱟᱹᱢᱤ ᱦᱚᱸᱭ ᱠᱟᱹᱢᱤ ᱛᱟᱵᱚᱱᱟ᱾ ᱚᱱᱟ ᱤᱠᱷᱟᱹᱛᱮ ᱱᱤᱭᱟᱹ ᱫᱚᱢᱟᱜ ᱪᱩᱱᱟᱣ ᱨᱮᱫᱚ ᱢᱟᱱᱚᱛᱟᱱ ᱫᱤᱥᱚᱢ ᱜᱚᱢᱠᱮ ᱥᱟᱞᱠᱷᱟᱱ ᱢᱩᱨᱢᱩ ᱫᱚᱵᱚᱱ ᱡᱤᱛᱟᱹᱣ ᱮᱢᱟ᱾ ᱱᱤᱛᱤᱥ ᱠᱩᱢᱟᱨ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱱᱤᱛᱤᱥ ᱠᱩᱢᱟᱨ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱱᱤᱛᱤᱥ ᱠᱩᱢᱟᱨ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱴᱨᱟᱠᱴᱟᱨ ᱪᱷᱟᱯᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱟᱫᱭᱩ ᱯᱟᱨᱴᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱟᱫᱭᱩ ᱯᱟᱨᱴᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱴᱨᱟᱠᱴᱟᱨ ᱪᱷᱟᱯᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱴᱨᱟᱠᱴᱟᱨ ᱪᱷᱟᱯᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱴᱨᱟᱠᱴᱟᱨ ᱪᱷᱟᱯᱟ ᱫᱚ ᱚᱠᱚᱭᱟᱜ? ᱟᱵᱚᱣᱟᱜ, ᱟᱵᱚᱣᱟᱜ᱾ ᱴᱨᱟᱠᱴᱟᱨ ᱪᱷᱟᱯᱟ ᱫᱚ ᱚᱠᱚᱭᱟᱜ? ᱟᱵᱚᱣᱟᱜ, ᱟᱵᱚᱣᱟᱜ᱾ ᱴᱨᱟᱠᱴᱟᱨ ᱪᱷᱟᱯᱟ ᱫᱚ ᱚᱠᱚᱭᱟᱜ? ᱟᱵᱚᱣᱟᱜ, ᱟᱵᱚᱣᱟᱜ᱾ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱫᱚ ᱚᱠᱚᱭ ᱨᱮᱱ? ᱟᱵᱚᱨᱮᱱ, ᱟᱵᱚᱨᱮᱱ᱾ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱫᱚ ᱚᱠᱚᱭ ᱨᱮᱱ? ᱟᱵᱚᱨᱮᱱ, ᱟᱵᱚᱨᱮᱱ᱾ ᱮᱴᱟᱜ ᱯᱟᱨᱴᱤ ᱱᱮᱛᱟ ᱠᱚᱫᱚ ᱦᱟᱺᱰᱤ ᱯᱟᱹᱣᱨᱟᱹ ᱪᱟᱠᱷᱱᱟ ᱛᱮᱠᱚ ᱵᱩᱞᱟᱹᱣ ᱵᱚᱱ᱾ ᱮᱴᱟᱜ ᱯᱟᱨᱴᱤ ᱱᱮᱛᱟ ᱠᱚᱫᱚ ᱦᱟᱺᱰᱤ ᱯᱟᱹᱣᱨᱟᱹ ᱪᱟᱠᱷᱱᱟ ᱛᱮᱠᱚ ᱵᱩᱞᱟᱹᱣ ᱵᱚᱱ᱾ ᱦᱟᱥᱟ ᱵᱷᱟᱥᱟ ᱱᱚᱠᱨᱤ ᱟᱨ ᱫᱤᱥᱚᱢ ᱛᱟᱵᱚᱱ ᱵᱟᱧᱪᱟᱣ ᱞᱟᱹᱜᱤᱫ᱾ ᱦᱟᱥᱟ ᱵᱷᱟᱥᱟ ᱱᱚᱠᱨᱤ ᱟᱨ ᱫᱤᱥᱚᱢ ᱛᱟᱵᱚᱱ ᱵᱟᱧᱪᱟᱣ ᱞᱟᱹᱜᱤᱫ᱾ ᱠᱩᱭ ᱦᱟᱹᱠᱩ ᱥᱟᱞᱠᱷᱟᱱ ᱢᱩᱨᱢᱩ ᱟᱵᱚ ᱛᱟᱞᱟ, ᱠᱩᱭ ᱦᱟᱹᱠᱩ ᱥᱟᱞᱠᱷᱟᱱ ᱢᱩᱨᱢᱩᱭ ᱥᱮᱴᱮᱨ ᱟᱠᱟᱱᱟ᱾ ᱳ ᱵᱚᱭᱦᱟ, ᱠᱩᱭ ᱦᱟᱹᱠᱩ ᱥᱟᱞᱠᱷᱟᱱ ᱢᱩᱨᱢᱩ ᱟᱵᱚ ᱛᱟᱞᱟ, ᱠᱩᱭ ᱦᱟᱹᱠᱩ ᱥᱟᱞᱠᱷᱟᱱ ᱢᱩᱨᱢᱩᱭ ᱥᱮᱴᱮᱨ ᱟᱠᱟᱱᱟ᱾ ᱦᱟᱥᱟ ᱵᱷᱟᱥᱟ ᱱᱚᱠᱨᱤ ᱟᱨ ᱫᱤᱥᱚᱢ ᱛᱟᱵᱚᱱ ᱵᱟᱧᱪᱟᱣ ᱞᱟᱹᱜᱤᱫ᱾ ᱦᱟᱥᱟ ᱵᱷᱟᱥᱟ ᱱᱚᱠᱨᱤ ᱟᱨ ᱫᱤᱥᱚᱢ ᱛᱟᱵᱚᱱ ᱵᱟᱧᱪᱟᱣ ᱞᱟᱹᱜᱤᱫ᱾ ᱠᱩᱭ ᱦᱟᱹᱠᱩ ᱥᱟᱞᱠᱷᱟᱱ ᱢᱩᱨᱢᱩ ᱟᱵᱚ ᱛᱟᱞᱟ, ᱠᱩᱭ ᱦᱟᱹᱠᱩ ᱥᱟᱞᱠᱷᱟᱱ ᱢᱩᱨᱢᱩᱭ ᱥᱮᱴᱮᱨ ᱟᱠᱟᱱᱟ᱾ ᱳ ᱵᱚᱭᱦᱟ, ᱠᱩᱭ ᱦᱟᱹᱠᱩ ᱥᱟᱞᱠᱷᱟᱱ ᱢᱩᱨᱢᱩ ᱟᱵᱚ ᱛᱟᱞᱟ, ᱠᱩᱭ ᱦᱟᱹᱠᱩ ᱥᱟᱞᱠᱷᱟᱱ ᱢᱩᱨᱢᱩᱭ ᱥᱮᱴᱮᱨ ᱟᱠᱟᱱᱟ᱾